ᱜᱩᱲᱫᱟᱹᱣ ᱟᱠᱟᱱᱟ, ᱦᱮᱸ? ᱦᱚᱨ ᱠᱚᱛᱮ ᱠᱚ ᱪᱟᱞᱟᱜ ᱠᱟᱱᱟ, ᱵᱟᱠᱚ ᱫᱷᱚᱠᱟ ᱵᱤᱱᱟ? ᱱᱚᱰᱮ ᱵᱤᱱ ᱥᱟᱸᱰᱟᱝ ᱠᱟᱱᱟ, ᱵᱩᱞ ᱟᱠᱟᱱᱟ ᱵᱤᱱ ᱥᱮ ᱪᱤᱠᱟ ᱟᱠᱟᱱᱟ ᱵᱤᱱ? Oh no! Oh no! ᱮ ᱯᱩᱬᱜᱤ, ᱯᱩᱬᱜᱤ, ᱟᱹᱰᱤ ᱫᱤᱱ ᱯᱚᱨᱮ ᱟᱢᱤᱧ ᱧᱟᱢ ᱠᱮᱫ ᱢᱮᱭᱟ, ᱯᱩᱬᱜᱤ᱾ ᱯᱩᱬᱜᱤ? ᱟᱹᱰᱤ ᱱᱟᱯᱟᱭ ᱦᱩᱭᱱᱟ, ᱯᱩᱬᱜᱤ᱾ ᱟᱹᱰᱤ ᱫᱤᱱ ᱯᱚᱨᱮᱧ ᱧᱟᱢ ᱠᱮᱫ ᱢᱮᱭᱟ, ᱯᱩᱬᱜᱤ᱾ ᱯᱩᱬᱜᱤ, ᱚᱠᱟᱨᱮᱢ ᱛᱟᱦᱮᱸ ᱠᱟᱱᱟ ᱱᱩᱱᱟᱹᱜ ᱫᱤᱱ ᱫᱚ ᱢᱟᱥᱮ? ᱚᱠᱟᱨᱮ ᱵᱟᱹᱧ ᱯᱟᱱᱛᱮ ᱠᱟᱜ ᱢᱮᱭᱟ? ᱜᱚᱴᱟᱧ ᱯᱟᱱᱛᱮ ᱠᱟᱜ ᱢᱮᱭᱟ᱾ ᱦᱟᱱᱟ ᱰᱷᱚᱰᱟ, ᱦᱟᱱᱟ ᱠᱩᱞᱦᱤ, ᱦᱟᱱᱟ ᱠᱩᱰᱟᱹᱢ, ᱦᱟᱱᱟ ᱞᱟᱴᱟ᱾ ᱛᱷᱤᱨᱚᱜ ᱵᱤᱱ᱾ ᱤᱧ ᱫᱚ ᱯᱩᱬᱜᱤ ᱯᱷᱩᱬᱜᱤᱧ ᱵᱟᱝ ᱠᱟᱱᱟ᱾ ᱵᱟᱹᱵᱤᱱ ᱪᱤᱱᱦᱟᱹᱣᱮᱫ ᱠᱚᱣᱟ ᱦᱚᱲ, ᱦᱟᱱᱟ ᱱᱟᱦᱟ ᱵᱤᱱ ᱞᱟᱹᱭ ᱟᱠᱚ ᱠᱟᱱᱟ᱾ ᱯᱩᱬᱜᱤ, ᱮᱲᱮᱧ ᱠᱟᱱᱟᱢ ᱯᱩᱬᱜᱤ, ᱮᱲᱮᱧ ᱠᱟᱱᱟᱢ ᱯᱩᱬᱜᱤ᱾ ᱩᱭᱦᱟᱹᱨ ᱢᱮ ᱯᱩᱬᱜᱤ, ᱩᱭᱦᱟᱹᱨ ᱢᱮ᱾ ᱦᱟᱱᱮ ᱥᱮᱫᱟᱭ ᱫᱩᱞᱟᱹᱲ ᱩᱭᱦᱟᱹᱨ ᱢᱮ ᱯᱩᱬᱜᱤ, ᱥᱮᱫᱟᱭ ᱫᱩᱞᱟᱹᱲ ᱩᱭᱦᱟᱹᱨ ᱢᱮ᱾ ᱪᱮᱫᱟᱜ ᱟᱢ ᱫᱚ ᱱᱚᱝᱠᱟ ᱫᱚ ᱵᱟᱝ ᱯᱟᱹᱛᱭᱟᱹᱣ ᱞᱮᱠᱟ, ᱵᱟᱝ ᱵᱟᱲᱟᱭᱚᱜ ᱞᱮᱠᱟ ᱫᱚᱢ ᱨᱚᱲᱮᱫᱼᱟ ᱢᱟᱥᱮ ᱯᱩᱬᱜᱤ? ᱥᱮᱫᱟᱭ ᱢᱮᱫᱟᱭ ᱪᱮᱫ ᱠᱚᱵᱤᱱ ᱞᱟᱹᱭᱟ, ᱤᱧ ᱫᱚ ᱵᱟᱹᱧ ᱴᱷᱤᱠᱟᱹᱭᱮᱫᱼᱟ᱾ ᱤᱧ ᱫᱚ ᱵᱟᱹᱦᱩ ᱠᱩᱲᱤ ᱠᱟᱹᱱᱟᱹᱧ ᱢᱤᱫᱴᱤᱡ, ᱵᱟᱹᱵᱤᱱ ᱧᱮᱞᱤᱧ ᱠᱟᱱᱟ? ᱯᱩᱬᱜᱤ, ᱟᱢᱟᱜ ᱛᱤᱨᱮ ᱥᱟᱝᱠᱷᱟ ᱥᱟᱠᱚᱢ ᱛᱤᱥᱮᱢ ᱠᱤᱨᱤᱧ ᱠᱮᱜᱼᱟ? ᱤᱧ ᱴᱷᱮᱱ ᱢᱟ ᱯᱩᱭᱥᱟᱹ ᱵᱟᱝ ᱛᱟᱦᱮᱸ ᱠᱟᱱᱟ, ᱚᱱᱟ ᱠᱷᱟᱹᱛᱤᱨ ᱟᱢ ᱢᱟᱧ ᱢᱟᱱᱟ ᱞᱮᱫ ᱢᱮᱭᱟ, ᱢᱮᱱᱠᱷᱟᱱ ᱟᱢᱟᱜ ᱯᱩᱭᱥᱟᱹ ᱛᱮᱢ ᱠᱤᱨᱤᱧ ᱠᱮᱜᱼᱟ᱾ ᱴᱷᱤᱠ ᱜᱮᱭᱟ ᱯᱩᱬᱜᱤ, ᱴᱷᱤᱠ ᱜᱮᱭᱟ, ᱤᱧᱤᱧ ᱦᱟᱞᱟ ᱠᱟᱜ ᱛᱟᱢᱟ, ᱚᱱᱟ ᱯᱩᱭᱥᱟᱹᱧ ᱮᱢ ᱨᱩᱣᱟᱹᱲ ᱟᱢᱟ᱾ ᱦᱩᱭᱱᱟ? ᱵᱮᱥ ᱟᱠᱟᱱᱟ, ᱵᱮᱥ ᱟᱠᱟᱱᱟ, ᱵᱮᱥ ᱟᱠᱟᱱᱟ, ᱥᱟᱝᱠᱷᱟ ᱥᱟᱠᱚᱢ ᱮᱢ ᱦᱚᱨᱚᱜ ᱠᱟᱜᱼᱟ, ᱵᱮᱥ ᱮᱱᱟ᱾ ᱥᱟᱝᱠᱷᱟ ᱥᱟᱠᱚᱢ ᱨᱮ ᱡᱟᱱᱛᱮ, ᱟᱢ ᱯᱟᱜᱽᱞᱟ ᱫᱚ᱾ ᱯᱩᱬᱜᱤ, ᱯᱩᱬᱜᱤ ᱵᱟᱭ ᱟᱸᱡᱚᱢ ᱞᱮᱫᱼᱟ ᱠᱟᱛᱷᱟ? ᱪᱤᱠᱟᱹᱭᱮᱱᱟ? ᱯᱩᱬᱜᱤ, ᱥᱟᱝᱠᱷᱟ ᱥᱟᱠᱚᱢ ᱵᱟᱹᱧ ᱠᱤᱨᱤᱧ ᱟᱫᱮ ᱛᱮ ᱟᱹᱲᱤᱥ ᱮᱱᱟᱭ ᱯᱟᱞᱮ᱾ ᱦᱳᱭ, ᱦᱳᱭ, ᱚᱱᱟ ᱠᱷᱟᱹᱛᱤᱨ ᱜᱮ ᱟᱹᱲᱤᱥ ᱟᱠᱟᱱᱟᱭ᱾ ᱵᱟᱝᱟ, ᱟᱹᱲᱤᱥ ᱫᱚ ᱵᱟᱭ ᱟᱹᱲᱤᱥ ᱟᱠᱟᱱᱟᱭ᱾ ᱢᱩᱞᱩᱡ ᱢᱮᱥᱟᱭ ᱞᱟᱸᱫᱟ ᱟᱹᱫᱤᱧᱟᱭ᱾ ᱜᱟᱰᱟ ᱫᱷᱟᱨᱮ ᱥᱮᱫ ᱨᱮ ᱧᱮᱯᱮᱞᱚᱜ ᱮ ᱞᱟᱹᱭ ᱟᱹᱫᱤᱧᱟᱭ ᱯᱟᱞᱮ᱾ ᱦᱚᱸ, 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 ᱴᱷᱤᱠ, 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 ᱴᱷᱤᱠ᱾ ᱦᱟᱯᱮ, ᱚᱱᱟ ᱜᱟᱰᱟ ᱫᱷᱟᱨᱮ ᱥᱮᱫ ᱜᱤᱧ ᱪᱟᱞᱟᱣ ᱞᱮᱱ ᱜᱮ᱾ No, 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 no. ᱟᱢ ᱫᱚ ᱚᱠᱚᱭ? ᱤᱧ? ᱦᱮᱸ? ᱤᱧ ᱵᱟᱢ ᱴᱷᱤᱠᱟᱹᱧ ᱠᱟᱱᱟ? ᱵᱟᱝᱟ ᱛᱚ᱾ ᱥᱳᱱᱟᱞᱤ, ᱤᱧ ᱵᱟᱢ ᱴᱷᱤᱠᱟᱹᱧ ᱠᱟᱱᱟ? ᱥᱳᱱᱟᱞᱤ, ᱟᱢ ᱫᱚ ᱠᱚᱞᱮᱡᱽ ᱛᱮ ᱛᱤᱱ ᱨᱮᱢ ᱦᱮᱡ ᱟᱠᱟᱱᱟ, ᱥᱳᱱᱟᱞᱤ? ᱠᱚᱞᱮᱡᱽ ᱛᱤᱨᱮ ᱦᱮᱡ ᱟᱠᱟᱱᱟ? ᱤᱧ ᱢᱟ ᱢᱮᱨᱚᱢ ᱜᱩᱯᱤᱧ ᱦᱮᱡ ᱟᱠᱟᱱᱟ᱾ ᱢᱮᱨᱚᱢ ᱜᱩᱯᱤᱢ ᱦᱮᱡ ᱟᱠᱟᱱᱟ? ᱦᱳᱭ᱾ ᱵᱟᱝ, ᱮᱲᱮ ᱟᱞᱚᱢ ᱢᱤᱛᱟᱹᱧᱟ ᱥᱳᱱᱟᱞᱤ, ᱠᱚᱞᱮᱡᱽ ᱞᱟᱝ ᱦᱮᱡ ᱟᱠᱟᱱ ᱫᱚ, ᱱᱚᱜᱼᱚᱭ ᱤᱧ ᱦᱚᱸ ᱱᱤᱛ ᱮᱱᱟᱧ ᱥᱮᱴᱮᱨᱚᱜ ᱠᱟᱱᱟ᱾ ᱟᱞᱚᱢ ᱟᱹᱲᱤᱥᱚᱜᱼᱟ ᱥᱳᱱᱟᱞᱤ, ᱤᱧ ᱠᱟᱹᱴᱤᱡ ᱞᱮᱴ ᱨᱤᱧ ᱥᱮᱴᱮᱨ ᱮᱱᱟ ᱛᱮᱦᱮᱧ, ᱦᱩᱭᱱᱟ? ᱜᱟᱯᱟ ᱠᱷᱚᱡ ᱫᱚ ᱴᱷᱤᱠ ᱚᱠᱛᱚ ᱨᱤᱧ ᱥᱮᱴᱮᱨᱚᱜᱼᱟ᱾ ᱜᱟᱯᱟ ᱠᱷᱚᱱ ᱫᱚ ᱚᱠᱛᱚ ᱨᱤᱧ ᱥᱮᱴᱮᱨᱚᱜᱼᱟ᱾ ᱥᱟᱨ, ᱥᱮᱴᱮᱨ ᱟᱠᱟᱱᱟᱹᱧ ᱥᱟᱨ᱾ ᱥᱟᱨ, ᱤᱧ ᱥᱮᱴᱮᱨ ᱟᱠᱟᱱᱟ, ᱯᱨᱮᱥᱤᱰᱮᱱᱴ ᱥᱟᱨ, ᱥᱮᱴᱮᱨ ᱟᱠᱟᱱᱟ᱾ ᱪᱤᱞᱤ ᱢᱮᱱᱴᱟᱞ ᱱᱩᱭ ᱫᱚ? ᱟᱨ ᱥᱳᱱᱟᱞᱤ, ᱦᱚᱞᱟ ᱡᱮ ᱡᱟᱦᱟᱸ ᱢᱟᱥᱴᱟᱨ ᱠᱚ ᱯᱟᱲᱦᱟᱣ ᱠᱚ ᱮᱢᱟᱜ ᱵᱚᱱ ᱛᱟᱦᱮᱸᱫ ᱫᱚ, ᱚᱱᱟ ᱵᱳᱭ ᱠᱚᱢ ᱟᱹᱜᱩ ᱠᱟᱜᱼᱟ ᱥᱮ ᱵᱟᱝ? ᱚᱱᱟ ᱱᱳᱴ ᱠᱚᱢ ᱚᱞ ᱠᱟᱜᱼᱟ? ᱚᱱᱟ ᱠᱚ ᱱᱚᱰᱮ ᱫᱚ ᱪᱮᱫᱟᱜ? ᱠᱟᱹᱴᱤᱡ ᱫᱮᱥᱮ, ᱫᱮᱥᱮ ᱠᱟᱹᱴᱤᱡ, ᱜᱟᱯᱟ ᱦᱟᱸᱜ ᱤᱧ ᱦᱚᱸ ᱠᱟᱹᱴᱤᱡ ᱚᱞ ᱩᱪᱟᱹᱲ ᱦᱩᱭᱩᱜᱼᱟ᱾ ᱱᱚᱣᱟ ᱵᱳᱭ ᱜᱟᱯᱟ ᱧᱚᱜ, ᱦᱚᱸ, ᱵᱳᱭ᱾ ᱦᱳᱭ, ᱱᱚᱜᱼᱚᱭ ᱛᱚ ᱵᱳᱭᱮᱢ ᱥᱟᱵ ᱠᱟᱜᱼᱟ᱾ ᱫᱮ, ᱫᱮ, ᱥᱳᱱᱟᱞᱤ, ᱫᱮ᱾ ᱱᱚᱣᱟ ᱵᱳᱭ ᱯᱩᱭᱞᱩ ᱯᱷᱚᱨᱫᱚ ᱫᱚ ᱱᱚᱣᱟ ᱫᱚ ᱪᱤᱠᱟᱹᱛᱮᱢ ᱪᱤᱨᱟᱹ ᱠᱮᱜᱼᱟ, ᱥᱳᱱᱟᱞᱤ? ᱪᱤᱠᱟᱹᱛᱮᱢ ᱪᱤᱨᱟᱹ? ᱜᱮᱭᱟ ᱚᱱᱠᱟ᱾ ᱫᱚᱥᱟᱨ ᱯᱷᱚᱨᱫᱚ ᱱᱚᱣᱟ ᱦᱚᱸ, ᱫᱚᱥᱟᱨ ᱯᱮᱡᱽ ᱦᱚᱸᱢ ᱪᱤᱨᱟᱹ ᱠᱮᱜᱼᱟ᱾ ᱢᱮᱱᱴᱟᱞ, ᱱᱩᱭ ᱫᱚ ᱢᱮᱨᱚᱢ ᱦᱚᱯᱚᱱ ᱠᱟᱱᱟᱭ, ᱪᱤᱱᱦᱟᱹᱣ ᱠᱟᱱᱟ ᱥᱮ ᱵᱟᱝᱟ? ᱢᱮᱨᱚᱢ ᱦᱚᱯᱚᱱ, ᱢᱮᱨᱚᱢ ᱦᱚᱯᱚᱱ ᱱᱚᱣᱟ ᱟᱵᱚ ᱠᱚᱞᱮᱡᱽ ᱵᱷᱤᱛᱤᱨ ᱛᱮᱫᱚ ᱪᱤᱠᱟᱹᱛᱮ ᱦᱮᱡ ᱮᱱᱟ? ᱱᱚᱣᱟ ᱫᱚ ᱯᱩᱲᱤᱭᱟᱹ ᱠᱟᱱᱟ, ᱵᱟᱹᱫᱽ ᱠᱚ ᱵᱟᱢ ᱫᱷᱚᱨᱟᱭᱮᱜᱼᱟ? ᱵᱟᱹᱫᱽ ᱨᱮᱠᱚ ᱠᱚᱞᱮᱡᱽ ᱠᱮᱜᱼᱟ? ᱛᱤᱥ ᱠᱷᱚᱱ? ᱛᱤᱥ ᱠᱷᱚᱱ ᱠᱚ ᱠᱚᱞᱮᱡᱽ ᱠᱮᱜᱼᱟ? ᱱᱚᱣᱟ ᱫᱚ ᱥᱮᱫᱟᱭ ᱠᱷᱚᱱ ᱜᱮᱠᱚ ᱠᱚᱞᱮᱡᱽ ᱟᱹᱜᱩ ᱟᱠᱟᱜᱼᱟ᱾ ᱵᱟᱹᱫᱽ ᱨᱮ? ᱦᱳᱭ᱾ ᱢᱮᱱᱴᱟᱞ ᱠᱚᱫᱚ ᱪᱚᱜ ᱵᱟᱝ No, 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 no. ᱦᱟᱯᱮ, ᱦᱟᱯᱮ᱾ ᱥᱳᱱᱟᱞᱤ, ᱪᱮᱫᱟᱜ ᱮᱢ ᱨᱟᱹᱜᱤᱜ ᱠᱟᱱᱟ, ᱥᱳᱱᱟᱞᱤ? ᱥᱳᱱᱟᱞᱤ, ᱪᱮᱫᱟᱜ ᱮᱢ ᱨᱟᱹᱜᱤᱜ ᱠᱟᱱᱟ? ᱱᱚᱣᱟ ᱫᱚ ᱵᱟᱹᱫᱽ ᱠᱟᱱᱟ ᱥᱮ ᱠᱚᱞᱮᱡᱽ ᱠᱟᱱᱟ? ᱵᱟᱹᱫᱽ ᱥᱮ ᱠᱚᱞᱮᱡᱽ? ᱥᱳᱱᱟᱞᱤ, ᱟᱞᱚᱢ ᱨᱟᱹᱜᱤᱜᱼᱟ ᱥᱳᱱᱟᱞᱤ, ᱟᱸᱡᱚᱢ ᱢᱮ, ᱠᱟᱛᱷᱟ ᱟᱸᱡᱚᱢ ᱢᱮ᱾ ᱢᱤᱫᱴᱟᱝ ᱠᱟᱛᱷᱟ ᱵᱩᱡᱷᱟᱹᱣᱟᱹᱧ ᱢᱮ, ᱠᱚᱞᱮᱡᱽ ᱨᱮ ᱵᱟᱹᱫᱽ ᱢᱮᱱᱟᱜᱼᱟ ᱥᱮ ᱵᱟᱹᱫᱽ ᱨᱮ ᱠᱚᱞᱮᱡᱽ ᱢᱮᱱᱟᱜᱼᱟ? ᱟᱢ ᱫᱚ ᱛᱤᱥ ᱛᱮᱢ ᱧᱮᱞ ᱧᱟᱢᱮ ᱵᱟᱹᱫᱽ ᱨᱮ ᱠᱚᱞᱮᱡᱽ ᱥᱮ ᱠᱚᱞᱮᱡᱽ ᱨᱮ ᱵᱟᱹᱫᱽ? ᱦᱮᱸ? ᱮ, ᱥᱳᱱᱟᱞᱤ, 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 ᱥᱳᱱᱟᱞᱤ᱾ ᱱᱚᱣᱟ ᱵᱩᱦᱤ ᱫᱚ ᱪᱮᱫᱟᱜ? ᱵᱩᱦᱤ ᱫᱚᱭᱟ ᱵᱟᱝᱟ, ᱱᱩᱭ ᱫᱚ ᱢᱮᱨᱚᱢ ᱠᱟᱱᱟᱭ᱾ ᱮ ᱥᱚᱝᱠᱚᱨ, ᱮ ᱥᱚᱝᱠᱚᱨ, ᱥᱚᱝᱠᱚᱨ, ᱥᱟᱞᱜᱮ ᱫᱚᱢ ᱚᱠᱟ ᱠᱮᱫᱮᱭᱟ? ᱥᱚᱝᱠᱚᱨ, ᱥᱟᱞᱜᱮ ᱫᱚᱢ ᱚᱠᱟ ᱠᱮᱫᱮᱭᱟ? ᱥᱟᱞᱜᱮ? ᱦᱳᱭ᱾ ᱤᱧ ᱫᱚ ᱥᱚᱝᱠᱚᱨ ᱠᱟᱹᱱᱟᱹᱧ ᱪᱮᱭᱟ, ᱥᱟᱞᱜᱮᱭᱟᱜ ᱠᱟᱛᱷᱟᱢ ᱠᱩᱞᱤᱧ ᱠᱟᱱ ᱫᱚ᱾ ᱟᱪᱪᱷᱟ, ᱟᱢ ᱫᱚᱢ ᱚᱠᱚᱭ ᱠᱟᱱᱟ? ᱟᱢ ᱚᱠᱚᱭ ᱠᱟᱱᱟᱢ ᱢᱟᱲᱟᱝ ᱞᱟᱹᱭ ᱢᱮᱥᱮ? ᱮ ᱥᱚᱝᱠᱚᱨ, ᱚᱱᱠᱟᱱ ᱠᱟᱛᱷᱟ ᱟᱞᱚᱢ ᱞᱟᱹᱭᱟ᱾ ᱥᱟᱞᱜᱮ ᱚᱠᱟᱭᱮᱱᱟ? ᱤᱧ ᱥᱟᱞᱜᱮᱧ ᱯᱟᱱᱛᱮ ᱠᱟᱱᱟ ᱥᱚᱝᱠᱚᱨ, ᱥᱟᱞᱜᱮᱧ ᱯᱟᱱᱛᱮ ᱠᱟᱱᱟ, ᱵᱩᱡᱷᱟᱹᱣ ᱠᱮᱜᱼᱟᱢ? ᱤᱧᱮ ᱢᱮᱛᱟᱫᱤᱧ ᱛᱟᱦᱮᱸᱫ ᱧᱮᱯᱮᱞᱚᱜ, ᱢᱮᱱᱠᱷᱟᱱ ᱚᱱᱟ ᱧᱮᱯᱮᱞ ᱴᱷᱟᱶ ᱨᱮ ᱵᱟᱹᱱᱩᱜ ᱮᱭᱟ᱾ ᱚᱱᱟ ᱠᱷᱟᱹᱛᱤᱨ ᱱᱤᱛᱚᱜ ᱱᱚᱰᱮ ᱦᱮᱡ ᱟᱠᱟᱱᱟᱹᱧ, ᱥᱟᱞᱜᱮ ᱚᱠᱟᱭᱮᱱᱟᱭ? ᱟᱨ ᱟᱢ ᱥᱟᱞᱟᱜ ᱜᱮ ᱥᱟᱞᱜᱮᱧ ᱧᱮᱞ ᱞᱮᱫᱮᱭᱟ, ᱯᱟᱹᱛᱭᱟᱹᱜ ᱢᱮ᱾ ᱮᱭᱟ ᱥᱟᱞᱜᱮ ᱚᱠᱚᱭ, ᱚᱠᱚᱭ ᱫᱚ ᱟᱢᱤᱡ ᱥᱟᱞᱜᱮ, ᱚᱱᱟ ᱫᱚ ᱟᱢᱮᱢ ᱵᱟᱲᱟᱭᱟ᱾ ᱤᱧ ᱫᱚ ᱱᱚᱰᱮ ᱱᱚᱜᱼᱚᱭ ᱥᱟᱢᱟᱜ ᱠᱟᱱᱟ, ᱤᱧ ᱫᱚ ᱱᱚᱰᱮ ᱥᱟᱢᱟᱜ ᱵᱮᱲᱟ ᱨᱮᱫᱚ ᱟᱢ ᱫᱚ ᱪᱟᱜ ᱮᱢ ᱰᱤᱥᱴᱟᱵᱤᱧ ᱠᱟᱱᱟ ᱢᱟᱥᱮ? ᱟᱢᱤᱡ ᱥᱟᱞᱜᱮ ᱫᱚ ᱟᱢ ᱜᱮ ᱧᱮᱞᱮᱢᱮ, ᱫᱮ, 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 ᱥᱟᱦᱟᱜ ᱢᱮ, ᱫᱮ᱾ ᱮ ᱥᱚᱝᱠᱚᱨ, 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 ᱥᱚᱝᱠᱚᱨ᱾ ᱮ, ᱢᱤᱫᱴᱮᱱ ᱠᱟᱛᱷᱟ ᱟᱸᱡᱚᱢ ᱢᱮ᱾ ᱟᱢ ᱡᱤᱞᱮᱢ ᱥᱟᱢᱟᱜ ᱠᱟᱱᱟ ᱵᱟ? 2 ᱠᱩᱴᱤ ᱜᱟᱱ ᱡᱤᱞᱮᱢ ᱦᱟᱹᱴᱤᱧᱟ, ᱵᱟᱠᱷᱟᱡ ᱩᱛᱩ ᱛᱟᱱᱟᱜ ᱮᱢᱟᱹᱧ ᱢᱮ᱾ ᱤᱧ ᱟᱹᱰᱤ ᱡᱳᱨ ᱡᱚᱢ ᱥᱟᱱᱟᱧ ᱠᱟᱱᱟ᱾ ᱦᱳᱭ᱾ ᱤᱭᱟᱹ, ᱡᱤᱞ ᱠᱩᱴᱤ ᱤᱧ ᱫᱚ ᱱᱚᱰᱮ ᱟᱲᱮᱧ ᱥᱟᱢᱟᱜ ᱜᱮ ᱫᱚ, ᱦᱮᱸ? ᱟᱲᱮ ᱥᱟᱢᱟᱜ ᱨᱮᱫᱚ ᱱᱚᱰᱮ ᱫᱚ ᱡᱤᱞ ᱠᱩᱴᱤ ᱫᱚ ᱚᱠᱟ ᱠᱷᱚᱱ ᱦᱤᱡᱩᱜᱼᱟ? ᱡᱤᱞ ᱵᱟᱢ ᱤᱢᱟᱹᱧᱟ? ᱭᱟ, ᱱᱚᱰᱮ ᱟᱲᱮ ᱫᱚᱧ ᱥᱟᱢᱟᱜ ᱜᱮᱭᱟ, ᱤᱧ ᱫᱚ ᱡᱤᱞᱤᱧ ᱥᱟᱢᱟᱜ ᱜᱮᱭᱟ, ᱛᱚᱵᱮ ᱛᱚ ᱡᱤᱞ ᱠᱩᱴᱤ ᱫᱚᱧ ᱮᱢᱟᱢᱟ᱾ ᱮ ᱥᱚᱝᱠᱚᱨ, ᱱᱚᱣᱟ ᱵᱤᱱᱴᱷᱤ ᱫᱚ ᱛᱤᱥᱮᱢ ᱠᱤᱨᱤᱧ ᱠᱮᱫ? ᱟᱹᱰᱤ ᱱᱟᱣᱟ ᱵᱤᱱᱴᱷᱤ ᱫᱚ᱾ ᱫᱮᱥᱮ ᱫᱮᱥᱮ ᱵᱟᱨᱭᱟ ᱜᱟᱱ ᱡᱤᱞ ᱤᱧ ᱦᱚᱸ ᱜᱮᱫ ᱵᱟᱲᱟ ᱠᱟᱛᱮ ᱤᱧ ᱦᱚᱸ ᱵᱟᱨᱭᱟ ᱜᱟᱱᱤᱧ ᱤᱫᱤᱭᱟ, ᱤᱧ ᱛᱟᱱᱟᱜ ᱤᱧ ᱠᱟᱹᱴᱤᱡ ᱤᱧ ᱵᱷᱟᱡᱟ ᱧᱚᱜ ᱡᱚᱝᱟᱜᱼᱟ᱾ ᱦᱩᱭᱱᱟ? ᱭᱟ, ᱱᱚᱣᱟ ᱫᱚ ᱠᱩᱲᱤ ᱠᱟᱱ ᱛᱤᱧᱟ, ᱪᱮᱫ ᱱᱚᱣᱟ ᱫᱚ ᱤᱭᱟᱹ ᱫᱚᱢ ᱢᱚᱱᱮ ᱠᱮᱜᱼᱟ? ᱚᱱᱟ ᱵᱤᱱᱴᱷᱤᱢ ᱢᱚᱱᱮᱭᱮᱜᱼᱟ, ᱦᱮᱸ? ᱵᱤᱱᱴᱷᱤ ᱵᱟᱝ ᱠᱟᱱᱟ? ᱭᱟ, ᱱᱚᱣᱟ ᱫᱚ ᱠᱩᱲᱤ ᱠᱟᱱ ᱛᱤᱧᱟ, ᱟᱲᱮᱧ ᱥᱟᱢᱟᱜ ᱜᱮᱭᱟ, ᱟᱢ ᱫᱚ ᱵᱤᱱᱴᱷᱤ? ᱫᱮᱥᱮ, ᱫᱮᱥᱮ, ᱵᱤᱱᱴᱷᱤᱢ ᱞᱟᱹᱭᱮᱜᱼᱟ, ᱥᱟᱞᱜᱮ ᱪᱮᱫ ᱤᱧ ᱥᱚᱝᱠᱚᱨ? ᱡᱤᱞ ᱤᱧ ᱠᱟᱹᱴᱤᱡ᱾ ᱭᱟ, ᱟᱢ ᱫᱚ, ᱦᱟᱯᱮ, ᱦᱟᱯᱮ, ᱟᱢ ᱫᱚᱢ ᱠᱟᱹᱢᱤ ᱦᱚᱪᱚᱧᱟ ᱥᱮ ᱵᱟᱝ? ᱥᱚᱝᱠᱚᱨ, ᱥᱚᱝᱠᱚᱨ, ᱵᱟᱝ, ᱟᱢ ᱫᱚ ᱥᱚᱝᱠᱚᱨ, ᱥᱚᱝᱠᱚᱨ, ᱠᱟᱹᱴᱤᱡ ᱡᱤᱞ᱾ ᱠᱟᱹᱢᱤ ᱦᱚᱪᱚᱧᱟᱢ ᱥᱮ ᱵᱟᱝᱟ? ᱚᱵᱷᱚᱫᱨᱚ ᱠᱟᱹᱦᱤ ᱠᱟᱨ, ᱚᱠᱟ ᱠᱷᱚᱱᱮᱢ ᱦᱮᱡ ᱮᱱᱟ ᱵᱟᱝᱟ? ᱚᱠᱟ ᱠᱷᱚᱱᱮᱢ ᱦᱮᱡ ᱮᱱᱟ? ᱵᱟᱝᱟ, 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 ᱟᱢ ᱫᱚ ᱚᱱᱟ ᱛᱟᱞᱟ ᱵᱟᱹᱫᱽ ᱨᱮ ᱪᱟᱜ ᱮᱢ ᱰᱤᱥᱴᱟᱵ ᱤᱧᱟ, ᱦᱮᱸ? ᱰᱤᱥᱴᱟᱵ? ᱪᱮᱫᱟᱜ ᱮᱢ ᱰᱤᱥᱴᱟᱵ ᱤᱧ ᱠᱟᱱᱟ? ᱤᱧ ᱢᱟ ᱠᱷᱟᱹᱞᱤ ᱡᱤᱞ ᱠᱩᱴᱤ ᱜᱤᱧ ᱠᱚᱭ ᱞᱮᱫ ᱢᱮᱭᱟ᱾ ᱦᱳᱭ, ᱥᱟᱞᱟ᱾ ᱪᱮᱫ ᱟᱫᱚᱧ ᱠᱚᱭ ᱠᱮᱫ ᱢᱮᱛᱮ? ᱱᱚᱰᱮ ᱛᱟᱞᱟ ᱵᱟᱹᱫᱽ ᱨᱮ ᱡᱤᱞ ᱠᱩᱴᱤ ᱫᱚ ᱚᱠᱟᱨᱤᱧ ᱥᱟᱢᱟᱜ ᱠᱮᱭᱟ? ᱵᱟᱝᱟ, ᱵᱟᱝᱟ, ᱱᱚᱰᱮ ᱫᱚ ᱡᱤᱞ ᱠᱩᱴᱤ ᱫᱚ ᱚᱠᱟᱨᱤᱧ ᱥᱟᱢᱟᱜ? ᱟᱢ ᱡᱩᱫᱤ ᱵᱟᱢ ᱤᱢᱟᱹᱧᱟ ᱡᱤᱞ ᱠᱩᱴᱤ, ᱵᱟᱢ ᱢᱟᱱᱟᱧ ᱠᱟᱱᱟ᱾ ᱵᱟᱹᱧ ᱢᱟᱱᱟᱭᱮᱫ ᱢᱮᱭᱟ᱾ ᱦᱮᱸ᱾ ᱦᱮᱸ ᱛᱮᱭᱟ ᱥᱟᱞᱜᱮ ᱚᱠᱚᱭ? ᱦᱮᱸ, ᱥᱚᱢᱨᱟ ᱚᱠᱚᱭ? ᱟᱢ ᱱᱚᱰᱮ ᱦᱮᱡ ᱮᱱᱟᱢ ᱚᱠᱟᱛᱮ, ᱦᱮᱸ? ᱤᱧ ᱵᱟᱹᱫᱽ ᱨᱮ ᱠᱟᱹᱢᱤ ᱵᱮᱲᱟ ᱨᱮ ᱟᱢ ᱰᱤᱥᱴᱟᱵ ᱠᱤᱱᱟ᱾ ᱟᱢ ᱥᱚᱲᱟ ᱫᱚ, ᱟᱢ ᱥᱚᱲᱟ ᱫᱚ ᱱᱚᱜᱼᱚ ᱱᱟ ᱛᱮ᱾ Oh no! ᱦᱟᱯᱮ, ᱱᱚᱣᱟ ᱠᱚ ᱫᱚᱦᱚᱭ ᱵᱤᱱ, ᱫᱚᱦᱚᱭ ᱵᱤᱱ᱾ ᱢᱚᱱᱮ ᱦᱩᱭᱩᱜ ᱠᱟᱱᱟ, ᱢᱚᱱᱮ ᱦᱩᱭᱩᱜ ᱠᱟᱱᱟ ᱱᱤᱛ ᱜᱮ ᱱᱩᱭ ᱫᱚᱧ ᱞᱤᱸᱵᱩᱫ ᱜᱚᱡᱮᱭᱟ᱾ ᱟᱨ ᱵᱟᱠᱷᱟᱱ ᱤᱧ ᱫᱚ ᱥᱟᱱᱛᱤ ᱜᱮ ᱵᱟᱹᱧ ᱛᱟᱦᱮᱱᱟ᱾ ᱮᱭ, ᱟᱲᱟᱜ ᱠᱟᱭ ᱵᱤᱱ, ᱟᱲᱟᱜ ᱠᱟᱭ ᱵᱤᱱ, ᱟᱲᱟᱜ ᱠᱟᱭ ᱵᱤᱱ, ᱟᱲᱟᱜ ᱠᱟᱭ ᱵᱤᱱ᱾ ᱱᱩᱭ ᱞᱤᱸᱵᱩᱫ ᱠᱟᱛᱮ ᱫᱚ ᱪᱮᱫ ᱞᱟᱵᱷ ᱮᱢ ᱧᱟᱢᱟ ᱵᱷᱟᱞᱟ? ᱪᱮᱫ ᱞᱟᱵᱷ ᱤᱧ ᱧᱟᱢᱟ? ᱤᱧᱟᱹᱜ ᱠᱟᱹᱢᱤ ᱵᱮᱲᱟ ᱨᱮ ᱱᱩᱭ ᱯᱩᱨᱟᱹ ᱰᱤᱥᱴᱟᱵ ᱤᱧ ᱠᱟᱱᱟ᱾ ᱱᱩᱭ ᱫᱚ ᱮᱠᱪᱩᱭᱮᱞᱤ ᱯᱟᱜᱽᱞᱟ ᱜᱮᱭᱟ ᱥᱮ ᱪᱤᱠᱟᱹ ᱜᱮᱭᱟ, ᱤᱧ ᱦᱚᱸ ᱵᱟᱹᱧ ᱵᱟᱲᱟᱭᱟ᱾ ᱯᱟᱜᱽᱞᱟ ᱜᱮᱭᱟ? ᱦᱳᱭ᱾ ᱢᱟᱱᱮ? ᱦᱚᱞᱟ ᱠᱤᱱ ᱪᱟᱞᱟᱜ ᱠᱟᱱ ᱛᱟᱦᱮᱸ ᱥᱚᱲᱚᱠ ᱛᱮ, ᱦᱮᱞᱟ᱾ ᱦᱚᱸ᱾ ᱤᱱᱟᱹ ᱯᱚᱨᱮ ᱧᱟᱢ ᱟᱠᱟᱫᱤᱧ ᱛᱮ ᱢᱮᱛᱟᱹᱧ ᱠᱟᱱᱟ, "ᱟᱢ ᱫᱚ ᱤᱧᱤᱡ ᱫᱩᱞᱟᱹᱲ ᱜᱟᱛᱮ ᱛᱤᱥᱮᱢ ᱡᱟᱶᱟᱭᱮᱱᱟ? ᱚᱠᱟᱨᱮ ᱤᱧ ᱡᱟᱶᱟᱭ ᱯᱟᱱᱛᱮ ᱠᱟᱱᱟ?" ᱫᱩᱱᱤᱭᱟᱹ ᱠᱟᱛᱷᱟᱭ ᱞᱟᱹᱭ ᱟᱹᱫᱤᱧᱟ᱾ ᱫᱩᱱᱤᱭᱟᱹ ᱠᱟᱛᱷᱟᱭ ᱢᱮᱛᱟᱢ ᱠᱟᱱᱟ? ᱦᱳᱭ ᱯᱮᱲᱟ, ᱤᱧ ᱦᱚᱸ ᱚᱱᱠᱟ ᱜᱮ᱾ ᱦᱚᱸ᱾ ᱦᱟᱱᱮ ᱵᱟᱹᱫᱽ ᱵᱟᱹᱭᱦᱟᱹᱲ ᱨᱮ ᱚᱱᱟ ᱢᱮᱨᱚᱢ ᱜᱩᱯᱤᱧ ᱫᱩᱲᱩᱵ ᱟᱠᱟᱱᱟ, ᱪᱟᱞᱟᱣ ᱠᱟᱛᱮ ᱢᱮᱛᱟᱹᱧ ᱠᱟᱱᱟ, "ᱛᱤᱨᱮ ᱠᱚᱞᱮᱡᱽ ᱮᱢ ᱥᱮᱴᱮᱨ ᱟᱠᱟᱱᱟ?" ᱚᱱᱟ ᱵᱩᱦᱤ ᱪᱮᱫ ᱫᱩᱱᱤᱭᱟᱹ ᱢᱮᱛᱟᱹᱧ ᱠᱟᱱᱟ᱾ ᱯᱟᱜᱽᱞᱟ᱾ ᱱᱩᱭ ᱥᱟᱲᱟ ᱯᱟᱜᱚᱞ ᱫᱚ ᱱᱚᱣᱟ ᱠᱩᱰᱤ ᱢᱮᱛᱟᱜ ᱠᱟᱱ ᱛᱤᱧᱟᱭ ᱵᱤᱱᱴᱷᱤ, ᱟᱨ ᱱᱚᱣᱟ ᱦᱟᱥᱟ ᱫᱚᱭ ᱢᱮᱛᱟᱜ ᱠᱟᱱᱟ ᱡᱤᱞ ᱠᱩᱴᱤ᱾ ᱟᱫ ᱟᱠᱟᱫᱮᱭᱟᱭ ᱥᱟᱞᱜᱮ, ᱟᱨ ᱧᱟᱯᱟᱢ ᱞᱮᱱ ᱪᱮᱛᱟ ᱦᱚᱞᱟ ᱜᱮ᱾ ᱟᱫᱚ ᱵᱟ ᱪᱮᱛᱟ, ᱪᱮᱫ ᱤᱧ ᱫᱚ ᱮᱲᱮ ᱠᱟᱛᱷᱟᱧ ᱞᱟᱹᱭᱮᱜᱼᱟ? ᱧᱟᱯᱟᱢ ᱞᱮᱱᱟᱢ ᱦᱚᱞᱟ ᱜᱮ, ᱧᱮᱞ ᱠᱟᱜ ᱢᱤᱭᱟᱹᱧ ᱛᱮᱦᱮᱧ ᱜᱮ, ᱚᱱᱟ ᱠᱟᱛᱷᱟ ᱦᱮᱡ ᱠᱟᱛᱮ ᱤᱧ ᱞᱟᱹᱭᱮᱜᱼᱟ ᱱᱚᱰᱮ ᱜᱮ᱾ ᱟᱢ ᱥᱚᱲᱟ ᱫᱚ ᱥᱟᱹᱨᱤ ᱛᱮᱜᱮᱢ ᱯᱟᱜᱽᱞᱟ ᱩᱛᱟᱹᱨ ᱜᱮᱭᱟ᱾ ᱯᱩᱨᱟᱹ ᱯᱟᱜᱽᱞᱟ᱾ ᱯᱩᱨᱟᱹ ᱢᱮᱱᱴᱟᱞ ᱩᱛᱟᱹᱨ ᱜᱮᱭᱟ᱾ ᱢᱚᱱᱮ ᱦᱩᱭᱩᱜ ᱠᱟᱱᱟ ᱪᱚᱞᱚ ᱥᱮ ᱯᱮ ᱦᱚᱲ ᱢᱮᱥᱟ ᱠᱟᱛᱮ ᱠᱟᱹᱴᱤᱡ ᱵᱚ ᱚᱫᱷᱟᱣ ᱧᱚᱜ ᱜᱮ᱾ Oh no! ᱦᱟᱯᱮ, ᱦᱟᱯᱮ, ᱦᱟᱯᱮ᱾ ᱱᱩᱭ ᱚᱫᱷᱟᱣ ᱠᱟᱛᱮ ᱪᱮᱫ ᱞᱟᱵᱷ ᱵᱚᱱ ᱚᱫᱷᱟᱣ ᱠᱟᱛᱮ ᱞᱟᱵᱷ ᱜᱮ ᱵᱟᱹᱪᱩᱜᱼᱟ ᱱᱩᱭ ᱫᱚ᱾ ᱱᱚᱝᱠᱟᱱ ᱯᱟᱜᱚᱞ ᱠᱚ ᱚᱫᱷᱟᱣ ᱠᱟᱛᱮ ᱞᱟᱵᱷ ᱜᱮ ᱵᱟᱹᱪᱩᱜᱼᱟ᱾ ᱟᱨ ᱧᱮᱞᱮ ᱵᱤᱱ ᱥᱮ, ᱪᱮᱫ ᱞᱮᱠᱟ ᱠᱷᱟᱹᱞᱤ ᱢᱩᱨᱛᱤ ᱞᱮᱠᱟ ᱛᱤᱸᱜᱩ ᱜᱚᱫ ᱟᱠᱟᱱᱟ᱾ ᱥᱴᱟᱭᱤᱞ ᱢᱟ ᱥᱴᱟᱭᱤᱞ᱾ ᱯᱩᱨᱟᱹ ᱦᱤᱨᱳ᱾ ᱱᱩᱭ ᱫᱚ ᱵᱮᱥ ᱴᱷᱤᱠ ᱵᱚ ᱯᱟᱦᱟᱨᱮᱭᱟ᱾ ᱵᱟᱝᱟ, ᱯᱟᱦᱟᱨ ᱠᱟᱛᱮ ᱪᱮᱫ ᱦᱚᱸ ᱵᱟᱭ ᱞᱟᱵᱷ ᱜᱮ ᱵᱟᱭ ᱦᱩᱭᱩᱜᱼᱟ᱾ ᱢᱚᱱᱮ ᱦᱩᱭᱩᱜ ᱠᱟᱱᱟ ᱱᱩᱭ ᱫᱚ ᱮᱠ ᱱᱚᱢᱵᱚᱨ ᱠᱩᱲᱤ ᱯᱟᱜᱽᱞᱟ᱾